ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠ ᱰᱟᱱ ᱠᱤᱨᱤ ᱴᱟᱠᱨᱤ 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 ᱴᱟᱠ, ᱰᱟᱝᱜᱤ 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 ᱰᱩᱢ᱾ ᱮ ᱜᱚ, ᱟᱫᱚ ᱵᱟᱹᱧ ᱠᱟᱹᱢᱤ ᱫᱟᱲᱮᱭᱟᱜᱼᱟ᱾ ᱦᱮᱸ? ᱟᱫᱚ ᱵᱟᱹᱧ ᱠᱟᱹᱢᱤ ᱫᱟᱲᱮᱭᱟᱜᱼᱟ, ᱟᱫᱚ ᱵᱟᱹᱧ ᱠᱟᱹᱢᱤ ᱫᱟᱲᱮᱭᱟᱜᱼᱟ᱾ ᱞᱟᱸᱜᱟ ᱪᱟᱵᱟᱭᱮᱱᱟᱹᱧ᱾ ᱪᱮᱫᱟᱜ ᱵᱟᱢ ᱠᱟᱹᱢᱤ ᱫᱟᱲᱮᱭᱟᱜᱼᱟ? ᱳᱦ ᱨᱮ, ᱪᱮᱫ ᱞᱟᱸᱜᱟ᱾ ᱟᱹᱰᱤᱢ ᱞᱟᱸᱜᱟᱭᱮᱱᱟ᱾ ᱦᱮᱸ, ᱯᱩᱨᱟᱹᱧ ᱞᱟᱸᱜᱟ ᱪᱟᱵᱟᱭᱮᱱᱟ᱾ ᱳ ᱱᱳ! ᱵᱟᱝᱟ, ᱵᱟᱹᱧ ᱫᱩᱲᱩᱵᱼᱟ, ᱱᱚᱰᱮᱧ ᱴᱮᱸᱰᱟᱨ ᱟᱠᱟᱱᱟ᱾ ᱟᱫᱚ ᱵᱟᱹᱧ ᱠᱟᱹᱢᱤ ᱫᱟᱲᱮᱭᱟᱜᱼᱟ᱾ ᱮ ᱜᱚ, ᱟᱢ ᱵᱟᱢ ᱠᱟᱹᱢᱤ ᱠᱷᱟᱱ ᱟᱫᱚ ᱚᱠᱚᱭ ᱠᱟᱹᱢᱤᱭᱟ ᱞᱟᱹᱭ ᱢᱮᱥᱮ? ᱚᱱᱟ ᱦᱚᱸ ᱴᱷᱤᱠ ᱠᱟᱛᱷᱟ ᱜᱮ᱾ ᱟᱢ ᱦᱚᱸ ᱵᱟᱢ ᱠᱟᱹᱢᱤ ᱫᱟᱲᱮᱭᱟᱜ ᱠᱟᱱᱟ, ᱤᱧ ᱦᱚᱸ ᱵᱟᱹᱧ ᱠᱟᱹᱢᱤ ᱫᱟᱲᱮᱭᱟᱜ ᱠᱟᱱᱟ᱾ ᱡᱩᱫᱤ ᱵᱟᱱᱟ ᱦᱚᱲ ᱵᱟᱞᱟᱝ ᱠᱟᱹᱢᱤ ᱫᱟᱲᱮᱭᱟᱜᱼᱟ, ᱛᱚᱵᱮ ᱞᱟᱝ ᱡᱚᱢᱟ ᱪᱤᱠᱟᱹᱛᱮ? ᱦᱮᱸ? ᱪᱚᱸᱫᱟᱭᱟᱭ ᱵᱟᱥᱟᱝᱟᱭ ᱚᱠᱚᱭ? ᱢᱟᱱᱮ ᱟᱹᱰᱤ ᱢᱟᱨᱟᱝ ᱥᱚᱢᱚᱥᱥᱟ ᱟᱞᱟᱝᱟᱜ ᱪᱟᱹᱞᱩ ᱟᱠᱟᱱᱟ ᱱᱤᱛᱚᱜ᱾ ᱮ ᱜᱚ, ᱩᱱᱟᱹᱜ ᱛᱟᱜᱽᱲᱟᱭᱤᱡ ᱢᱮᱱᱟᱢᱟ ᱢᱤᱫᱴᱤᱡ, ᱚᱱᱟ ᱵᱟᱢ ᱪᱚᱸᱫᱟ ᱫᱟᱲᱮᱭᱟᱜᱼᱟ ᱥᱮ? ᱛᱟᱜᱽᱲᱟ ᱢᱟ ᱛᱤ ᱠᱚᱢᱟ ᱴᱷᱤᱠ ᱜᱤᱧ ᱧᱮᱞᱮᱫᱼᱟ ᱡᱮ, ᱢᱮᱱᱠᱷᱟᱱ ᱜᱷᱟᱜᱽᱨᱟ ᱟᱢᱟᱜ ᱱᱚᱝᱠᱟᱢ ᱦᱮᱨᱢᱮᱫᱟ᱾ ᱱᱚᱰᱮ ᱦᱮᱨᱢᱮᱫ ᱛᱮᱢᱟ ᱤᱧ ᱢᱟᱧ ᱵᱩᱡᱩᱨ ᱦᱚᱪᱚᱭᱮᱫᱼᱟ᱾ ᱱᱚᱰᱮ ᱜᱚᱜ ᱦᱩᱭᱩᱜᱼᱟ ᱢᱮᱱᱛᱮ᱾ ᱟᱢ ᱫᱚ ᱱᱤᱱ ᱥᱩᱨ ᱨᱮᱜᱮ ᱜᱟᱱᱚᱜ ᱠᱟᱱ ᱛᱟᱦᱮᱸᱫ᱾ ᱤᱧ ᱢᱟ ᱱᱟᱦᱟᱜ ᱱᱚᱣᱟ ᱯᱩᱨᱟᱹ ᱪᱮᱛᱟᱱ ᱤᱫᱤ ᱦᱩᱭᱟᱹᱧ ᱠᱟᱱᱟ ᱥᱮ᱾ ᱚᱱᱟ ᱦᱩᱭᱩᱜ ᱠᱟᱱᱟ ᱮᱴᱠᱮᱴᱚᱬᱮ᱾ ᱟᱫᱚ ᱪᱮᱫ ᱞᱟᱝ ᱪᱤᱠᱟᱹᱭᱟ? ᱟᱹᱰᱤ ᱢᱩᱥᱠᱤᱞᱤᱧ ᱵᱩᱡᱷᱟᱹᱣ ᱪᱟᱵᱟ ᱠᱮᱜᱼᱟ᱾ ᱮ ᱜᱚ, ᱢᱤᱫᱴᱟᱝ ᱞᱟᱝ ᱠᱟᱹᱢᱤ᱾ ᱪᱮᱫ ᱠᱟᱹᱢᱤ? ᱦᱮᱸ? ᱪᱮᱫ ᱠᱟᱹᱢᱤ? ᱫᱮ ᱦᱟᱸᱜ ᱯᱷᱳᱱ ᱫᱮ᱾ ᱢᱤᱫᱴᱮᱱ ᱯᱷᱳᱱ ᱫᱮ, ᱦᱳᱭ᱾ ᱪᱮᱫᱟᱜ? ᱫᱮ ᱦᱟᱸᱜ, ᱫᱮ ᱦᱟᱸᱜ᱾ ᱩᱱᱤ ᱡᱮ ᱤᱭᱟᱹ, ᱢᱩᱨᱩᱫ ᱠᱚᱪᱟ, ᱢᱩᱨᱩᱫ ᱠᱚᱪᱟ ᱤᱨᱤᱞ ᱠᱩᱲᱤ᱾ ᱩᱭᱦᱟᱹᱨ? ᱤᱧᱤᱡ ᱤᱨᱤᱞ ᱠᱩᱲᱤ ᱛᱤᱧ, ᱢᱩᱨᱩᱫ ᱠᱚᱪᱟ ᱨᱤᱱᱤᱡ ᱡᱮ ᱟᱢ ᱠᱷᱚᱡ ᱦᱩᱰᱤᱧᱤᱡ᱾ ᱦᱳᱭ, ᱪᱤᱠᱟᱹᱭᱮᱱᱟᱭ? ᱟᱢ ᱢᱟᱨᱟᱝ ᱟᱭᱳ ᱦᱚᱯᱚᱱ ᱮᱨᱟ᱾ ᱟᱨ ᱪᱤᱠᱟᱹᱭᱮᱱᱟ? ᱦᱮᱸ? ᱪᱤᱠᱟᱹᱭᱮᱭᱟ ᱩᱱᱤ ᱫᱚ? ᱠᱟᱛᱷᱟ ᱦᱩᱭᱩᱜ ᱠᱟᱱᱟ, ᱩᱱᱤ ᱞᱟᱝ ᱦᱚᱦᱚ ᱦᱟᱛᱟᱲᱮᱭᱟ, ᱛᱤᱱᱟᱹᱜ ᱫᱤᱱᱮ ᱜᱚᱲᱚ ᱵᱟᱲᱟ ᱟᱞᱟᱝᱟ᱾ ᱩᱱᱤᱢ ᱦᱚᱦᱚᱣᱟᱭᱟ? ᱦᱳᱭ, ᱠᱟᱹᱢᱤ ᱠᱚᱭ ᱜᱚᱲᱚ ᱟᱞᱟᱝᱟ᱾ ᱦᱮᱸ? ᱟᱢ ᱜᱮ ᱠᱟᱹᱢᱤ ᱢᱮᱥᱮ᱾ ᱵᱟᱝᱟ, ᱤᱧ ᱵᱟᱹᱧ ᱠᱟᱹᱢᱤ ᱫᱟᱲᱮᱭᱟᱜ ᱠᱟᱱ ᱛᱤᱧ ᱢᱮᱛᱟᱢ ᱠᱟᱱᱟ ᱥᱮ᱾ ᱯᱷᱳᱱ ᱩᱛᱟᱹᱨ᱾ ᱦᱮᱸ? ᱪᱮᱫ ᱢᱮᱱᱟ? ᱦᱩᱸ ᱩᱛᱟᱹᱨ ᱞᱟᱹᱭ ᱢᱮ᱾ ᱦᱳᱭ, ᱛᱚᱵᱮ ᱴᱷᱤᱠ ᱜᱮᱭᱟ᱾ ᱯᱷᱳᱱ ᱩᱛᱟᱹᱨᱟᱹᱧ ᱠᱟᱱᱟ, ᱦᱮᱸ? ᱥᱟᱸᱜᱟ ᱥᱟᱝ, ᱦᱮᱸ? ᱴᱷᱤᱠ ᱜᱮᱭᱟ, ᱯᱷᱳᱱ ᱩᱛᱟᱹᱨᱟᱭ ᱠᱟᱱᱟ᱾ ᱱᱩᱠᱤᱱ ᱫᱚ ᱪᱮᱫ ᱠᱤᱱ ᱪᱤᱠᱟᱹᱭᱮᱫᱼᱟ, ᱱᱚᱝᱠᱟ ᱥᱟᱵ ᱟᱛᱮ ᱠᱤᱱ ᱟᱹᱪᱩᱨᱚᱜ ᱠᱟᱱᱟ? ᱚᱸᱰᱮ ᱯᱷᱤᱞᱢ ᱥᱩᱴᱤᱝ ᱪᱟᱹᱞᱩ ᱟᱠᱟᱱᱟ ᱥᱮ ᱪᱮᱫ? ᱟᱭ! ᱪᱮᱫ ᱪᱟᱹᱞᱩ ᱟᱠᱟᱱᱟ? ᱦᱮᱸ? ᱚᱸᱰᱮ ᱪᱮᱫ ᱪᱟᱹᱞᱩ ᱟᱠᱟᱱᱟ? ᱚᱸᱰᱮ ᱟᱞᱵᱚᱢ ᱵᱤᱱ ᱥᱩᱴᱤᱝ ᱮᱫᱼᱟ ᱥᱮ? ᱟᱞᱵᱚᱢ ᱫᱚ ᱵᱟᱹᱞᱤᱧ ᱥᱩᱴᱤᱝ ᱮᱫᱼᱟ, ᱦᱮᱸ᱾ ᱟᱫᱚ? ᱨᱤᱱᱤᱧ ᱠᱩᱲᱤ ᱦᱮᱡ ᱮᱱᱟᱭ, ᱵᱩᱡᱷᱟᱹᱣ? ᱦᱮᱸ, ᱦᱮᱡ ᱮᱱᱟᱭ᱾ ᱱᱩᱭ ᱡᱷᱩᱢᱨᱤ ᱥᱮᱴᱮᱨ ᱮᱱᱟ᱾ ᱦᱮᱸ, ᱥᱮᱴᱮᱨ ᱮᱱᱟ᱾ ᱟᱫᱚ ᱫᱩᱞᱟᱹᱲ ᱛᱮ ᱦᱚᱦᱚᱣᱟᱫᱤᱧᱟᱭ ᱥᱮ, ᱟᱫᱚᱧ ᱛᱤᱸᱜᱩᱭᱮᱱ ᱛᱮ ᱠᱟᱹᱴᱤᱡ ᱞᱤᱧ ᱟᱪᱪᱷᱟ, ᱟᱫᱚ ᱟᱹᱰᱤ ᱨᱟᱹᱥᱠᱟᱹᱢ ᱵᱩᱡᱷᱟᱹᱣ ᱠᱮᱜᱼᱟ? ᱟᱫᱚ ᱛᱮᱦᱮᱧ ᱠᱷᱚᱡ ᱠᱟᱹᱢᱤᱴᱟᱜ ᱥᱟᱫᱟ ᱧᱚᱜ ᱮᱱᱟ᱾ ᱚᱱᱟ ᱠᱟᱹᱢᱤ ᱥᱟᱫᱟ ᱠᱷᱟᱹᱛᱤᱨ ᱩᱱᱟᱹᱜ ᱠᱩᱥᱤ᱾ ᱦᱳᱭ᱾ ᱮ ᱧᱟ, ᱦᱮᱸ᱾ ᱚᱠᱟ ᱞᱮᱠᱟ ᱢᱮᱱᱟᱢᱟ? ᱯᱩᱨᱟᱹ ᱮᱠᱫᱚᱢ ᱯᱩᱨᱟᱹ ᱯᱷᱟᱭᱤᱱ᱾ ᱯᱩᱨᱟᱹ ᱯᱷᱟᱭᱤᱱ ᱢᱮᱱᱟᱢᱟ? ᱯᱩᱨᱟᱹ ᱯᱷᱟᱭᱤᱱ ᱢᱤᱱᱟᱹᱧᱟ, ᱢᱮᱱᱠᱷᱟᱱ ᱠᱟᱹᱴᱤᱡ ᱤᱧ ᱩᱥᱩᱞ ᱧᱚᱜ ᱟᱠᱟᱱᱟ ᱯᱟᱨᱮ᱾ ᱦᱳᱭ ᱛᱮᱧᱟ᱾ ᱦᱮᱸ᱾ ᱡᱟᱣ ᱡᱚᱠᱷᱚᱱ ᱠᱷᱚᱱᱟᱜ ᱫᱚ ᱠᱟᱹᱴᱤᱡ ᱩᱥᱩᱞ ᱧᱚᱜ ᱩᱥᱩᱞ ᱟᱠᱟᱱᱟ᱾ ᱠᱟᱹᱢᱤᱴᱟ ᱦᱟᱨᱰ ᱯᱟᱲᱟᱜ ᱠᱟᱱᱟ ᱥᱮ᱾ ᱦᱳᱭ᱾ ᱟᱢ ᱛᱮᱧᱟᱝ ᱜᱮ ᱠᱩᱞᱤᱭᱮᱢ, ᱩᱱᱤ ᱜᱮ ᱡᱚᱛᱚᱣᱟᱜ ᱵᱩᱡᱷᱟᱹᱣ ᱛᱟᱭ ᱢᱮ᱾ ᱟᱨ ᱟᱢ ᱫᱤᱫᱤ ᱚᱠᱟ ᱞᱮᱠᱟ ᱢᱮᱱᱟᱭᱟ ᱚᱱᱟ ᱫᱚ ᱵᱟᱢ ᱞᱟᱹᱭ ᱫᱟᱲᱮᱭᱟᱜ ᱠᱟᱱᱟ᱾ ᱵᱟᱝᱟ, ᱢᱟᱱᱮ ᱫᱤᱫᱤ ᱟᱢ ᱚᱠᱟ ᱞᱮᱠᱟ ᱢᱮᱱᱟᱢᱟ? ᱚᱠᱟ ᱞᱮᱠᱟ ᱢᱮᱱᱟᱹᱧᱟ? ᱧᱮᱞᱤᱧ ᱠᱟᱱᱟᱢ, ᱵᱮᱥ ᱜᱮ ᱢᱮᱱᱟᱹᱧᱟ᱾ ᱵᱮᱥ ᱜᱮ ᱢᱮᱱᱟᱭ? ᱮᱛᱚᱦᱚᱵ ᱜᱮ ᱵᱩᱡᱷᱟᱹᱜᱼᱟ᱾ ᱟᱪᱪᱷᱟ, ᱡᱟᱦᱟᱸ ᱠᱟᱱ ᱜᱮ, ᱦᱮᱸ᱾ ᱟᱢ ᱫᱚ ᱱᱚᱣᱟ ᱵᱮᱜᱽ ᱠᱚ ᱚᱱᱟ ᱚᱲᱟᱜ ᱵᱷᱤᱛᱤᱨ ᱨᱮ ᱫᱚᱦᱚᱭ ᱢᱮ, ᱦᱮᱸ᱾ ᱫᱚᱦᱚᱭ ᱢᱮ, ᱫᱚᱦᱚᱭ ᱢᱮ, ᱵᱟᱠᱷᱟᱡ ᱦᱟᱸᱜ ᱛᱟᱹᱦᱩᱸ ᱯᱷᱟᱭᱟᱨ ᱪᱟᱵᱟᱜᱼᱟᱭ, ᱵᱩᱡᱷᱟᱹᱣ? ᱯᱷᱟᱭᱟᱨ ᱟᱪᱮ? ᱦᱳᱭ᱾ ᱫᱩ, ᱫᱩ, ᱪᱟᱞᱟᱜ ᱢᱮ᱾ ᱦᱳᱭ, ᱦᱳᱭ, ᱦᱳᱭ᱾ ᱴᱷᱤᱠ ᱜᱮᱭᱟ, ᱫᱩ, ᱫᱩ, ᱫᱩ᱾ ᱟᱢ ᱦᱤᱡᱩᱜ ᱢᱮ᱾ ᱦᱟᱯᱮ ᱥᱮ ᱛᱷᱤᱨ ᱞᱮᱢ᱾ ᱪᱮᱫ? ᱱᱤᱛ ᱦᱚᱸ ᱨᱟᱪᱟ ᱜᱮᱢ ᱡᱚᱜᱮᱜᱼᱟ, ᱩᱛᱩ ᱠᱚᱫᱚᱢ ᱪᱚᱸᱫᱟ ᱠᱮᱜᱼᱟ ᱥᱮ ᱵᱟᱝ? ᱩᱛᱩ ᱟᱹᱣᱨᱤᱧ ᱪᱚᱸᱫᱟᱭᱟ᱾ ᱟᱹᱣᱨᱤᱢ ᱪᱚᱸᱫᱟᱭᱟ? ᱟᱹᱣᱨᱤ᱾ ᱱᱤᱛ ᱫᱷᱟᱹᱵᱤᱡ ᱨᱟᱪᱟ ᱜᱮᱢ ᱡᱚᱜᱮᱫ ᱜᱮᱭᱟ? ᱮᱛᱮᱱᱟ, ᱮᱛᱮᱱᱟ, ᱟᱢ ᱫᱚ ᱪᱮᱫ ᱤᱧ ᱢᱮᱛᱟᱢᱟ ᱢᱟᱥᱮ? ᱫᱟᱠᱟ ᱠᱚ ᱨᱮᱸᱜᱮᱡ ᱪᱟᱵᱟ ᱠᱤᱫᱤᱧ ᱫᱚ ᱢᱟᱥᱮ, ᱛᱤᱨᱮᱢ ᱪᱚᱸᱫᱟᱭ ᱛᱮ ᱵᱚ ᱡᱚᱢᱟ ᱢᱟᱥᱮ? ᱫᱟᱠᱟ ᱠᱚ ᱫᱩ, ᱫᱩ, ᱪᱟᱞᱟᱜ ᱢᱮ, ᱩᱛᱩ ᱢᱟᱲᱟᱝ ᱪᱚᱸᱫᱟᱭ ᱢᱮ, ᱱᱚᱣᱟ ᱠᱚᱫᱚ ᱦᱟᱸᱜ ᱛᱟᱭᱚᱢ ᱛᱮ ᱡᱚᱜᱽ ᱢᱮ᱾ ᱟᱪᱪᱷᱟ, ᱴᱷᱤᱠ ᱜᱮᱭᱟ ᱛᱚᱵᱮ, ᱩᱛᱩ ᱢᱟᱲᱟᱝ ᱪᱚᱸᱫᱟ᱾ ᱫᱩ, ᱫᱩ, ᱪᱟᱞᱟᱜ ᱢᱮ᱾ ᱢᱟᱥᱮ, ᱢᱟᱥᱮ, ᱟᱢ ᱫᱚᱢ ᱜᱚᱡ ᱦᱚᱪᱚ ᱵᱚᱱᱟ ᱱᱚᱝᱠᱟ ᱛᱮᱫᱚ᱾ ᱫᱩ, ᱫᱩ, ᱞᱚᱜᱚᱱ, ᱞᱚᱜᱚᱱ᱾ No, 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 no. ᱪᱤᱠᱟᱹ ᱵᱟᱲᱟᱜ ᱠᱟᱱᱟ ᱢᱟᱥᱮ? ᱧᱮᱞ ᱢᱮᱥᱮ, ᱱᱚᱣᱟ ᱴᱟᱹᱴᱤᱭᱟᱹ ᱠᱚᱢ ᱧᱩᱨ ᱠᱮᱜᱼᱟ᱾ ᱤᱧ ᱡᱟᱦᱟᱸ ᱞᱮᱠᱟᱱᱟᱜ ᱤᱧ ᱫᱤᱫᱤ ᱟᱸᱡᱚᱢ ᱠᱷᱟᱱ ᱠᱩᱴᱟᱹᱢ ᱢᱮᱭᱟ ᱱᱟᱦᱟᱜ, ᱵᱩᱡᱷᱟᱹᱣ ᱠᱮᱜᱼᱟᱢ ᱥᱮ? ᱦᱟᱯᱮ ᱥᱮ, ᱪᱤᱠᱟᱹ ᱵᱟᱲᱟᱜ ᱠᱟᱱ ᱪᱚᱭ᱾ ᱮᱛᱮᱱᱟᱜ ᱡᱷᱩᱢᱨᱤ ᱮᱠᱞᱟ ᱵᱚᱞᱚ ᱢᱟ ᱧᱮᱞ ᱠᱮᱫᱮ, ᱩᱱᱤ ᱢᱟ ᱛᱮᱧᱟᱝ ᱛᱮᱧᱟᱝᱚᱜ ᱠᱟᱱᱟ᱾ ᱟᱡ ᱛᱮᱧᱟᱝ ᱫᱚ ᱛᱤᱱ ᱨᱮ ᱵᱚᱞᱚ ᱜᱚᱫ ᱱᱟ? ᱦᱟᱯᱮ ᱥᱮᱧ ᱧᱮᱞ ᱞᱮᱠᱤᱱ ᱜᱮ᱾ ᱳᱭ! ᱪᱮᱫ ᱪᱟᱹᱞᱩ ᱟᱠᱟᱱᱟ ᱱᱚᱰᱮ? ᱦᱮᱸ? ᱟᱢ ᱫᱚ ᱛᱤᱨᱮᱢ ᱥᱮᱴᱮᱨ ᱜᱚᱫ ᱟᱠᱟᱱᱟ ᱱᱚᱰᱮ? ᱤᱧ ᱵᱟ? ᱦᱮᱸ? ᱟᱫᱚ ᱡᱷᱩᱢᱨᱤ ᱩᱛᱩ ᱜᱷᱟᱱᱴᱟ ᱵᱟᱭ ᱜᱟᱱ ᱞᱮᱜᱼᱟ, ᱵᱩᱡᱷᱟᱹᱣ᱾ ᱩᱛᱩ ᱜᱷᱟᱱᱴᱟ ᱵᱟᱭ ᱜᱟᱱᱮᱜᱼᱟ, ᱚᱱᱟᱜᱮ ᱠᱟᱹᱴᱤᱡ ᱤᱧ ᱪᱮᱫ ᱟᱭ ᱠᱟᱱᱟ᱾ ᱦᱳᱭ᱾ ᱪᱮᱫ ᱟᱭ ᱠᱟᱱᱟ? ᱦᱳᱭ᱾ ᱦᱮᱸ, ᱚᱱᱠᱟ ᱡᱩᱫᱤᱢ ᱵᱟᱲᱟᱭᱟ, ᱦᱮᱸ᱾ ᱛᱚᱵᱮ ᱡᱷᱩᱢᱨᱤ ᱫᱚ ᱪᱮᱫ ᱮᱢ ᱦᱚᱦᱚᱣᱟᱫᱮᱭᱟ? ᱟᱢ ᱜᱮᱛᱚᱢ ᱪᱚᱸᱫᱟ ᱤᱥᱤᱱᱟᱹᱧ ᱠᱮᱭᱟ᱾ ᱵᱟᱝᱟ, ᱟᱫᱚ ᱵᱟᱭ ᱥᱤᱵᱤᱞ ᱦᱚᱪᱚ ᱫᱟᱲᱮᱭᱟᱜᱼᱟᱭ ᱪᱮ, ᱚᱱᱟᱧ ᱞᱟᱹᱭᱟᱭ ᱠᱟᱱ ᱛᱟᱦᱮᱸᱫ᱾ ᱟᱨ ᱟᱢ ᱡᱷᱩᱢᱨᱤ? ᱟᱢ ᱫᱚ ᱱᱚᱰᱮᱢ ᱪᱚᱸᱫᱟᱭᱟ, ᱟᱢ ᱫᱚ ᱵᱟᱢ ᱵᱟᱲᱟᱭᱟ? ᱩᱛᱩ ᱪᱚᱸᱫᱟ ᱫᱚ? ᱵᱟᱝᱟ ᱫᱤ, ᱢᱟᱱᱮ ᱠᱟᱹᱴᱤᱡ ᱤᱭᱟᱹ ᱚᱱᱟ ᱯᱮᱸᱭᱟᱡᱽ ᱠᱚ ᱨᱚᱸᱜᱚ ᱧᱚᱜ ᱞᱟᱹᱜᱤᱫ ᱥᱮ, ᱚᱱᱟ ᱠᱚ ᱵᱟᱭ ᱜᱟᱱᱮᱜᱼᱟ᱾ ᱱᱚᱜᱼᱚᱭ, ᱦᱮᱸ, ᱱᱚᱣᱟ ᱠᱩᱸᱫᱽᱨᱤ ᱠᱚ ᱤᱧᱤᱧ ᱜᱚᱲᱚ ᱟᱫᱮᱭᱟ ᱜᱮᱫ, ᱵᱩᱡᱷᱟᱹᱣ᱾ ᱦᱳᱭ, ᱜᱮᱫ ᱮᱢ ᱜᱚᱲᱚ ᱟᱫᱮᱭᱟ᱾ ᱦᱳᱭ᱾ ᱱᱚᱜᱼᱚ ᱱᱟ ᱯᱮᱸᱭᱟᱡᱽ ᱠᱚ ᱜᱮᱫ ᱫᱚ ᱵᱟᱭ ᱜᱟᱱᱮᱜᱼᱟ, ᱠᱟᱹᱴᱤᱡ ᱠᱟᱹᱴᱤᱡ᱾ ᱵᱟᱹᱧ, ᱵᱟᱭ ᱜᱟᱱᱮᱜᱼᱟ᱾ ᱫᱮᱞᱟ ᱞᱚᱜᱚᱱ ᱦᱤᱡᱩᱜ ᱢᱮ᱾ ᱦᱮᱸ? ᱱᱚᱰᱮ ᱤᱭᱟᱹ, ᱟᱢ ᱫᱚ ᱱᱚᱰᱮ ᱠᱟᱹᱢᱤᱧ ᱟᱹᱜᱩ ᱠᱟᱜ ᱢᱮᱭᱟ ᱥᱮ ᱟᱢ ᱫᱚ ᱟᱢ ᱛᱮᱭᱟᱝ ᱥᱟᱞᱟᱜ ᱯᱟᱥᱟᱨ ᱯᱩᱥᱩᱨᱤᱧ ᱟᱹᱜᱩ ᱠᱟᱜ ᱢᱮᱭᱟ? ᱦᱮᱸ, ᱠᱟᱹᱢᱤ ᱜᱮ᱾ ᱠᱟᱹᱢᱤ, ᱠᱟᱹᱢᱤ ᱜᱮ᱾ ᱡᱟᱦᱟᱸ ᱛᱤ ᱨᱮᱜᱮ ᱧᱮᱞ ᱠᱤᱱ ᱢᱮ ᱯᱟᱥᱟᱨ ᱯᱩᱥᱩᱨ ᱠᱟᱹᱢᱤ ᱜᱮ᱾ ᱵᱟᱝ᱾ ᱠᱩᱸᱫᱽᱨᱤᱢ ᱡᱚᱢᱟ? ᱚᱱᱟ ᱵᱮᱨᱮᱞ ᱠᱩᱸᱫᱽᱨᱤᱢ ᱡᱚᱢ ᱦᱚᱪᱚᱧᱟ᱾ ᱪᱟᱞᱟᱜ, ᱤᱧ ᱫᱩᱧ ᱡᱚᱢ ᱜᱮᱭᱟ᱾ ᱫᱮᱞᱟ᱾ ᱛᱮᱧᱟᱝ, ᱮ ᱛᱮᱧᱟᱝ᱾ ᱡᱷᱩᱢᱨᱤ, ᱟᱢ ᱜᱮ ᱵᱟ? ᱦᱳᱭ᱾ ᱞᱟᱹᱭ ᱢᱮ᱾ ᱪᱤᱠᱟᱹ ᱵᱟᱲᱟᱜ ᱠᱟᱱᱟᱢ? ᱪᱤᱠᱟᱹ ᱵᱟᱲᱟᱜ ᱠᱟᱹᱱᱟᱹᱧ ᱟᱫᱚ? ᱦᱳᱭ, ᱚᱱᱟ ᱠᱟᱸᱛ ᱠᱚᱢ ᱪᱟᱯᱚ ᱵᱟᱲᱟᱭᱮᱫ ᱠᱟᱱᱟ ᱚᱱᱠᱟ ᱱᱚᱝᱠᱟ᱾ ᱥᱮᱛᱟᱜ ᱨᱮ 100 ᱠᱟᱹᱦᱤᱥ᱾ 100 ᱠᱟᱹᱦᱤᱥ? ᱦᱳᱭ, ᱚᱱᱮ 100 ᱠᱟᱹᱦᱤᱥ ᱥᱮ ᱪᱮᱫ ᱠᱚ ᱢᱮᱛᱟᱜ ᱫᱚ? ᱢᱟᱱᱮᱢ ᱠᱟᱹᱦᱤᱥᱚᱜ ᱠᱟᱱᱟ? ᱠᱟᱹᱦᱤᱥ ᱫᱚ ᱵᱟᱝᱟ, ᱚᱱᱮ ᱵᱟᱠᱚ ᱞᱟᱹᱭᱟ ᱱᱚᱝᱠᱟ, ᱚᱱᱮ ᱡᱮ ᱥᱮᱛᱟᱜ ᱨᱮ 100 ᱠᱟᱹᱦᱤᱥ᱾ ᱚ ᱦᱚᱸ, ᱟᱢ ᱫᱚ ᱚᱱᱟᱢ ᱞᱟᱹᱭᱮᱜᱼᱟ? ᱦᱳᱭ᱾ ᱤᱧ ᱫᱩᱧ ᱢᱮᱱᱟ ᱤᱧ ᱫᱤᱫᱤ ᱮᱜᱮᱨᱮᱫ ᱞᱟᱝ ᱛᱮ ᱯᱟᱞᱮᱢ ᱠᱟᱹᱦᱤᱥᱚᱜ ᱠᱟᱱᱟ᱾ ᱚᱱᱟ ᱫᱚ ᱠᱟᱹᱦᱤᱥ ᱫᱚ ᱵᱟᱝᱟ, ᱱᱚᱜᱼᱚᱭ ᱱᱚᱣᱟ᱾ ᱮᱠᱥᱟᱨᱥᱟᱭᱤᱡ ᱮᱭᱟᱢ? ᱦᱳᱭ, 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 ᱚᱱᱟ ᱵᱟᱢ ᱞᱟᱹᱭᱟ, ᱚᱱᱟ ᱫᱚ ᱮᱠᱥᱟᱨᱥᱟᱭᱤᱡ᱾ ᱚᱱᱟ ᱥᱟᱭᱤᱡ ᱜᱮ, ᱥᱟᱭᱤᱡ, ᱮᱠᱥᱟᱨᱥᱟᱭᱤᱡ ᱥᱮ ᱪᱮᱫ? ᱦᱳᱭ, ᱦᱳᱭ, ᱦᱳᱭ᱾ ᱟᱨ ᱟᱢ ᱫᱚ ᱚᱠᱟ ᱥᱮᱱᱮᱢ ᱦᱮᱡ? ᱮ ᱛᱮᱧᱟᱝ, ᱤᱭᱟᱹ, ᱟᱢ ᱴᱷᱮᱱ ᱜᱤᱧ ᱦᱮᱡ ᱞᱮᱱ ᱛᱟᱦᱮᱸᱫ᱾ ᱪᱮᱫ ᱢᱟᱥᱮ ᱞᱟᱹᱭ ᱢᱮ? ᱢᱟᱥᱮ, ᱟᱢ ᱚᱠᱟ ᱞᱮᱠᱟᱢ ᱚᱱᱟᱢ ᱦᱤᱞᱟᱹᱣ ᱵᱟᱲᱟᱜ ᱠᱟᱱ ᱫᱚ, ᱤᱧ ᱦᱚᱸ ᱚᱱᱠᱟ ᱠᱟᱹᱴᱤᱡ ᱪᱮᱫ ᱤᱧ ᱢᱮᱥᱮ᱾ ᱱᱚᱝᱠᱟ ᱟᱢ ᱦᱚᱸᱢ ᱪᱮᱫᱚᱜᱼᱟ? ᱦᱳᱭ᱾ ᱦᱮᱸ? ᱦᱮᱸ᱾ ᱜᱟᱱᱚᱜ? ᱪᱮᱥᱴᱟᱭᱟᱹᱧ᱾ ᱮ ᱡᱷᱩᱢᱨᱤᱢ ᱜᱟᱱᱟ ᱥᱮ ᱵᱟᱝᱟ ᱟᱢ ᱫᱚ? ᱪᱮᱫᱟᱜ ᱵᱟᱝᱟ ᱢᱟ? ᱤᱧ ᱦᱚᱸ ᱵᱟᱢ ᱧᱮᱞᱤᱧ ᱠᱟᱱᱟ᱾ ᱟᱢᱮᱢ ᱪᱮᱥᱴᱟ ᱧᱚᱜᱟ? ᱪᱮᱥᱴᱟ ᱧᱚᱜᱟᱹᱧ᱾ ᱟᱫᱚ ᱯᱩᱭᱞᱩ ᱫᱚ ᱱᱚᱝᱠᱟ, ᱦᱟᱯᱮ, ᱚᱱᱟ ᱫᱚ ᱞᱟᱹᱭ ᱦᱩᱭᱩᱜᱼᱟ ᱥᱟᱵ ᱟᱛᱮ᱾ ᱥᱟᱵ᱾ ᱢᱟ ᱵᱟᱢ ᱯᱮᱴᱮᱨ ᱵᱟᱲᱟ ᱟᱠᱟᱱᱟ ᱛᱤᱥ ᱦᱚᱸ? ᱵᱟᱝ, ᱵᱟᱝ, ᱦᱮᱸ? ᱵᱟᱝ᱾ ᱫᱮ, ᱛᱤ ᱟᱹᱜᱩᱭ ᱛᱟᱢ᱾ ᱡᱩᱛ ᱧᱚᱜ᱾ ᱠᱮᱴᱮᱡᱚᱜ ᱢᱮ, ᱛᱚᱞᱚᱜ ᱢᱮ, ᱛᱚᱞᱚᱜ ᱢᱮ᱾ ᱵᱮᱥ ᱴᱷᱤᱠ, ᱵᱮᱥ ᱴᱷᱤᱠ, ᱠᱮᱴᱮᱡ ᱥᱟᱺᱦᱤᱡ, ᱠᱮᱴᱮᱡ ᱥᱟᱺᱦᱤᱡ ᱩᱨᱤᱡᱚᱜ ᱢᱮ᱾ ᱦᱮᱸ, ᱦᱮᱸ᱾ ᱠᱮᱴᱮᱡ ᱥᱟᱺᱦᱤᱡ᱾ ᱦᱩᱭᱱᱟ᱾ ᱪᱮᱫᱟᱜ ᱥᱮ ᱱᱚᱣᱟ ᱯᱮᱴᱮᱨ ᱦᱩᱭᱩᱜᱼᱟ ᱥᱮ, ᱱᱚᱣᱟ ᱡᱮ ᱜᱚᱦᱚᱲ ᱮᱢᱟᱱᱚᱜᱼᱟ, ᱚᱱᱟ ᱠᱚ ᱪᱤᱨᱟᱹ ᱮᱢᱟᱱᱚᱜᱼᱟ᱾ ᱦᱩᱭᱱᱟ, ᱦᱮᱸ? ᱦᱮᱸ, ᱦᱮᱸ᱾ ᱦᱩᱭᱱᱟ? ᱢᱟ᱾ ᱜᱟᱱᱚᱜᱼᱟ ᱛᱚ? ᱦᱮᱸ᱾ ᱤᱭᱟᱹ ᱫᱚ ᱨᱟᱲᱟᱭ ᱛᱟᱢ, ᱡᱩᱛᱟᱹ ᱨᱟᱲᱟᱭ ᱢᱮ, ᱡᱩᱛᱟᱹ ᱨᱟᱲᱟᱭ ᱢᱮ, ᱚᱱᱛᱮ ᱨᱮ ᱡᱩᱛᱟᱹ ᱨᱟᱲᱟᱭ ᱢᱮ᱾ ᱦᱮᱸ᱾ ᱢᱟᱲᱟᱝ ᱫᱚ ᱱᱚᱝᱠᱟ ᱦᱩᱭᱩᱜᱼᱟ, ᱦᱮᱸ? ᱦᱟᱯᱮ, ᱦᱟᱯᱮ, ᱚᱱᱠᱟ ᱵᱟᱢ ᱜᱟᱱᱚᱜᱼᱟ᱾ ᱫᱮ, ᱛᱤ ᱱᱚᱛᱮ ᱛᱟᱢ, ᱡᱚᱡᱚᱢ ᱥᱮᱫ᱾ ᱞᱮᱸᱜᱟ ᱛᱤ᱾ ᱚᱠᱟ ᱞᱮᱠᱟᱢ ᱵᱩᱡᱷᱟᱹᱣ? ᱴᱷᱤᱠ ᱟᱪᱷᱮ, ᱱᱚᱛᱮ ᱯᱟᱹᱨᱤ᱾ ᱪᱮᱫ ᱵᱤᱱ ᱪᱟᱹᱞᱩ ᱠᱟᱜᱼᱟ? ᱱᱚᱰᱮ ᱪᱮᱫ ᱵᱤᱱ ᱪᱟᱹᱞᱩ ᱠᱟᱜᱼᱟ? ᱪᱮᱫ ᱪᱟᱹᱞᱩ? ᱪᱟᱹᱞᱩ ᱟᱠᱟᱱ? ᱮ ᱜᱚ, ᱪᱟᱹᱞᱩ ᱫᱚ ᱪᱮᱫ ᱦᱚᱸ ᱵᱟᱝ ᱪᱟᱹᱞᱩ ᱨᱮ᱾ ᱢᱟᱥᱮ ᱞᱟᱹᱭ ᱢᱮ, ᱪᱮᱫ ᱪᱮᱫ ᱚᱱᱟ ᱠᱟᱹᱴᱤᱡ ᱮᱠᱥᱟᱨᱥᱟᱭᱤᱡᱽ᱾ ᱦᱳᱭ, ᱮᱠᱥᱟᱨᱥᱟᱭᱤᱡᱽ᱾ ᱮᱱᱟ, ᱪᱟᱦᱟᱢ ᱞᱚᱞᱚ ᱞᱮᱫ ᱫᱚᱢ ᱧᱮᱞ ᱟᱠᱟᱫ? ᱪᱟᱦᱟ ᱞᱚᱞᱚ ᱟᱠᱟᱱᱟ ᱥᱮ ᱟᱹᱣᱨᱤ? ᱞᱚᱞᱚ ᱦᱚᱴᱚ ᱞᱮᱫ ᱛᱟᱦᱮᱸᱫ ᱤᱧ᱾ ᱞᱚᱞᱚ ᱦᱚᱴᱚ ᱞᱮᱫ? ᱪᱮᱫ ᱪᱤᱠᱟᱹ ᱦᱮᱰᱮᱡᱚᱜ ᱠᱟᱱᱟ? ᱦᱮᱰᱮᱡᱚᱜ ᱠᱟᱱᱟ᱾ ᱦᱮᱰᱮᱡ ᱠᱟᱛᱮ ᱞᱮ ᱟᱬᱜᱚ ᱠᱟᱛᱮ ᱚᱱᱟ ᱡᱟᱞᱟᱫ ᱪᱟᱵᱟᱭᱮᱱ ᱜᱮᱭᱟ᱾ ᱡᱟᱞᱟᱫ ᱟᱢ ᱫᱚ ᱱᱚᱰᱮ ᱠᱟᱹᱢᱤ ᱟᱹᱜᱩ ᱠᱟᱜ ᱢᱮᱭᱟ ᱥᱮ ᱟᱢ ᱛᱮᱧᱟᱝ ᱥᱟᱞᱟᱜ, ᱟᱢ ᱛᱮᱧᱟᱝ ᱥᱩᱨ ᱥᱩᱨ ᱨᱮ ᱛᱟᱦᱮᱸ ᱟᱡᱟᱜ ᱠᱮᱭᱟᱨ ᱦᱟᱛᱟᱣ ᱦᱮᱱᱟ? ᱵᱟᱝᱟ ᱫᱟᱹᱭ, ᱢᱟᱱᱮ ᱤᱧ ᱢᱟᱱᱮ, ᱢᱟᱱᱮ, ᱡᱟᱞᱟ, ᱢᱟᱱᱮ, ᱦᱟᱯᱮ, ᱦᱟᱯᱮ, ᱚᱱᱟ ᱡᱟᱞᱟ ᱫᱚ ᱛᱮᱦᱮᱧ ᱫᱚ ᱡᱟᱞᱟ ᱛᱮᱫ ᱵᱚᱱ ᱧᱩ᱾ ᱟᱢ ᱠᱷᱟᱹᱛᱤᱨᱤᱧ ᱟᱹᱜᱩ ᱠᱮᱫᱮᱭᱟ ᱱᱩᱭ, ᱟᱢ ᱠᱟᱹᱢᱤ ᱵᱟᱢ ᱫᱟᱲᱮᱭᱟᱜ ᱠᱟᱱ ᱠᱷᱟᱹᱛᱤᱨᱤᱧ ᱟᱹᱜᱩ ᱠᱮᱫᱮᱭᱟ᱾ ᱱᱤᱛᱚᱜ ᱫᱚ ᱟᱢ ᱤᱧ ᱜᱮ ᱠᱟᱹᱢᱤ ᱵᱤᱱ ᱤᱭᱟᱹ ᱦᱚᱪᱚᱧ ᱠᱟᱱᱛᱮ ᱟᱹᱵᱤᱱ ᱫᱚᱵᱤᱱ ᱥᱩᱨ ᱥᱩᱯᱩᱨ ᱵᱤᱱ ᱯᱚᱥᱚᱨ ᱯᱚᱥᱚᱨᱚᱜ ᱠᱟᱱᱟ ᱵᱟᱝ? ᱵᱟᱝ, ᱚᱱᱠᱟ ᱤᱨᱤᱞ ᱠᱩᱲᱤ ᱫᱩᱞᱟᱹᱲ ᱠᱟᱱᱟ ᱥᱮ ᱱᱚᱣᱟ ᱫᱚ᱾ ᱤᱨᱤᱞ ᱠᱩᱲᱤ ᱫᱩᱞᱟᱹᱲ᱾ ᱟᱢ ᱪᱮᱫ ᱦᱚᱸ ᱵᱟᱹᱧ ᱵᱟᱲᱟᱭᱟ, ᱱᱟᱜᱼᱟ ᱵᱮᱜᱽ ᱥᱟᱵ ᱢᱮ, ᱵᱮᱜᱽ ᱥᱟᱵ ᱢᱮ ᱟᱨ ᱩᱴᱷᱟᱹᱣ ᱢᱮ ᱟᱢ ᱯᱟᱲᱟᱜ᱾ ᱪᱟᱞᱟᱜ ᱢᱮ, ᱪᱟᱞᱟᱜ ᱢᱮ ᱫᱩᱧ ᱞᱟᱹᱭᱟᱢ ᱠᱟᱱᱟ᱾ ᱮ ᱫᱤ, ᱟᱨ ᱢᱤᱫ ᱦᱟᱴ ᱜᱟᱱᱤᱧ ᱛᱟᱦᱮᱸ ᱠᱚᱜᱼᱟ᱾ ᱢᱤᱫ ᱦᱟᱴ, ᱦᱳᱭ, ᱟᱨ ᱢᱤᱫ ᱦᱟᱴ ᱞᱟᱝ ᱛᱟᱦᱮᱸ ᱦᱚᱪᱚᱜᱼᱟ᱾ ᱦᱳᱭ, ᱢᱤᱫ ᱦᱟᱴ, ᱢᱤᱫ ᱦᱟᱴ᱾ ᱦᱳᱭ, ᱥᱩᱫᱷᱩ ᱢᱤᱫ ᱦᱟᱴ᱾ ᱪᱟᱞᱟᱜ ᱠᱟᱱᱟ, ᱪᱟᱞᱟᱜ ᱠᱟᱱᱟ᱾